ᱟᱢ ᱫᱚ, ᱟᱨᱮ ᱟᱢ ᱫᱚ ᱪᱮᱫᱟᱜ ᱮᱢ ᱨᱚᱲ ᱠᱟᱱᱟ ᱱᱚᱝᱠᱟ ᱜᱚᱢᱠᱮ? ᱟᱨᱮ ᱦᱚᱯᱚᱱ ᱵᱟ, ᱵᱮᱲᱟ ᱟᱸᱡᱽᱞᱮ ᱦᱩᱲᱩ ᱮᱢ ᱠᱟᱛᱮ ᱥᱮ ᱱᱚᱣᱟ ᱚᱲᱟᱜ ᱠᱷᱚᱱ ᱠᱤᱱ ᱞᱟᱜᱟ᱾ ᱢᱮᱱᱠᱷᱟᱱ ᱤᱧᱟᱹᱜ ᱚᱱᱛᱚᱨ ᱡᱤᱣᱤ ᱠᱷᱚᱱᱟᱜ ᱫᱚ ᱵᱟᱹᱧ ᱵᱷᱮᱜᱟᱨ ᱩᱛᱟᱹᱨ ᱟᱠᱟᱱ ᱛᱟᱭᱟ ᱦᱚᱯᱚᱱ ᱵᱟ᱾ ᱟᱨᱮ ᱵᱟᱹᱧ ᱵᱷᱮᱜᱟᱨ ᱩᱛᱟᱹᱨ ᱟᱠᱟᱱ ᱛᱟᱭᱟ᱾ ᱚᱱᱟ ᱫᱚ ᱢᱮᱛᱟᱢ ᱠᱟᱱᱟ ᱦᱚᱯᱚᱱ ᱵᱟ᱾ ᱟᱢ ᱫᱚ ᱚᱱᱟ ᱡᱟᱦᱟᱸ ᱚᱲᱟᱜ ᱛᱮᱜᱮ ᱤᱫᱤ ᱦᱚᱴᱚ ᱠᱟᱢᱟ᱾ ᱩᱱᱤ ᱟᱢᱨᱮᱱ ᱚᱱᱟ ᱥᱚᱱᱟ ᱞᱮᱠᱟᱱ ᱥᱚᱝᱥᱟᱨ ᱫᱚ ᱟᱞᱚᱢ ᱪᱷᱤᱛᱤ ᱵᱤᱛᱤ ᱦᱚᱪᱚᱣᱟᱜᱼᱟ᱾ ᱟᱞᱚᱢ ᱪᱷᱤᱛᱤ ᱵᱤᱛᱤ ᱦᱚᱪᱚᱣᱟᱜᱼᱟ᱾ ᱟᱨ ᱟᱢ ᱫᱚ ᱱᱩᱠᱤᱱ ᱦᱟᱱᱦᱟᱨ ᱟᱭᱳ ᱦᱟᱱᱦᱟᱨ ᱵᱟᱵᱟ ᱟᱢᱟᱜ ᱢᱩᱪᱟᱹᱫ ᱛᱟᱦᱮᱱ ᱫᱷᱟᱹᱵᱤᱡ ᱟᱢ ᱫᱚ ᱠᱤᱱ ᱤᱭᱟᱹᱛᱮ ᱥᱮᱵᱟ ᱫᱮᱵᱟ ᱛᱮ ᱦᱩᱭ ᱟᱢᱟ ᱵᱟᱹᱵᱩ᱾ ᱟᱨᱮ ᱥᱮᱵᱟ ᱫᱮᱵᱟ ᱛᱮ ᱦᱩᱭ ᱟᱢᱟ᱾ ᱟᱨ ᱡᱩᱫᱤ ᱩᱱᱠᱤᱱ ᱵᱟᱢ ᱫᱮᱵᱟ ᱥᱮᱵᱟ ᱞᱮᱠᱤᱱ ᱠᱷᱟᱱ